ᱵᱟᱯᱞᱟ ᱚᱲᱟᱜ ᱵᱟᱢ ᱪᱟᱞᱟᱜ ᱠᱷᱟᱡ ᱦᱚᱲ ᱪᱮᱫ ᱠᱚ ᱨᱚᱲᱟ, ᱵᱟᱲᱟᱭ ᱜᱮᱭᱟᱢ? ᱟᱡ ᱥᱟᱢᱟᱱᱤ ᱞᱟᱦᱟ ᱟᱫᱮ ᱠᱷᱟᱡ ᱱᱤᱝᱠᱟᱹᱱ ᱦᱚᱲ ᱨᱮᱱ ᱦᱚᱯᱚᱱᱟᱜ ᱵᱟᱯᱞᱟ ᱨᱮᱫᱚᱭ ᱦᱤᱡᱩᱜᱼᱟ? ᱱᱚᱣᱟ ᱠᱷᱟᱹᱛᱤᱨ ᱛᱮ ᱵᱮᱥ ᱵᱮᱠᱟᱨ ᱨᱚᱲᱤᱧ ᱟᱸᱡᱚᱢ ᱠᱟᱫᱟ, ᱟᱨ ᱮᱴᱟᱜ ᱦᱚᱲ ᱫᱚᱢ ᱢᱮᱛᱟᱣᱟᱠᱚ ᱠᱟᱱᱟ ᱵᱟᱯᱞᱟ ᱨᱮ ᱟᱞᱚᱯᱮ ᱪᱟᱞᱟᱜᱼᱟ᱾ ᱢᱟᱨᱟ ᱟᱭᱳ, ᱱᱩᱭ ᱫᱚ ᱥᱠᱩᱞ ᱠᱚᱫᱚ ᱯᱮ ᱠᱳᱞᱮᱭᱟ ᱥᱮ ᱵᱟᱝ? ᱱᱚᱜᱼᱚ ᱱᱚᱝᱠᱟ ᱦᱚᱲ ᱠᱚ ᱦᱟᱱᱛᱮ ᱱᱟᱛᱮ ᱞᱟᱹᱭ ᱵᱟᱦᱠᱟᱣ ᱠᱟᱠᱚᱣᱟᱭ᱾ ᱟᱢᱮᱢ ᱦᱟᱲᱟᱢᱚᱜ ᱠᱟᱱ, ᱟᱢ ᱤᱧ ᱤᱱᱟᱹᱜ ᱮᱢ ᱯᱟᱲᱦᱟᱣ ᱟᱠᱟᱱ ᱜᱮᱭᱟ? ᱤᱧ ᱫᱚᱭᱟ, ᱤᱧ ᱟᱭᱳ ᱵᱟᱵᱟ ᱵᱟᱹᱠᱤᱱ ᱯᱟᱲᱦᱟᱣ ᱞᱤᱫᱤᱧᱟ᱾ ᱟᱢ ᱟᱭᱳ ᱵᱟᱵᱟ ᱯᱟᱲᱦᱟᱣ ᱠᱤᱱ ᱛᱟᱦᱮᱱᱟ, ᱛᱟᱵ ᱥᱮ ᱠᱤᱱ ᱯᱟᱲᱦᱟᱣ ᱢᱮᱭᱟ? ᱚ, ᱥᱠᱩᱞ ᱵᱟᱹᱠᱤᱱ ᱠᱳᱞ ᱞᱤᱫᱤᱧᱟ ᱵᱷᱮᱲᱟ᱾ ᱤᱧ ᱫᱚ ᱟᱫᱚ ᱚᱠᱟᱴᱟᱜ ᱥᱠᱩᱞ ᱨᱮᱠᱤᱱ ᱠᱳᱞᱤᱧ ᱠᱟᱱᱟ? ᱢᱟᱨᱟ ᱟᱭᱳ, ᱜᱟᱯᱟ ᱠᱷᱚᱱ ᱵᱮᱜᱽ ᱜᱚᱜ ᱠᱟᱛᱮ ᱥᱠᱩᱞ ᱠᱳᱞ ᱠᱟᱭ ᱯᱮ, ᱠᱳᱞ ᱠᱟᱭ ᱯᱮ ᱮᱠᱫᱚᱢ᱾ ᱥᱠᱩᱞ ᱫᱚᱭᱟ ᱨᱟᱵᱟᱝ ᱪᱷᱩᱴᱤ ᱠᱟᱱᱟ, ᱵᱚᱠᱟ᱾ ᱡᱷᱩᱴ ᱟᱫᱚ ᱯᱷᱟᱞᱛᱩ ᱮᱴᱟᱜ ᱦᱚᱲ ᱜᱮᱭᱟᱱᱤᱧ ᱮᱢᱟᱣᱟᱠᱚ ᱠᱟᱱᱟ᱾